ᱡᱟᱦᱟᱸᱭ ᱠᱚ ᱯᱷᱮᱥᱵᱩᱠ, ᱤᱭᱩᱴᱤᱭᱩᱵ ᱠᱚᱨᱮ ᱵᱷᱤᱰᱤᱭᱳ ᱯᱳᱥᱴ ᱠᱟᱛᱮ ᱥᱮ ᱟᱯᱞᱳᱰ ᱠᱟᱛᱮ ᱢᱤᱫ ᱵᱟᱨ ᱯᱚᱭᱥᱟ ᱯᱮ ᱤᱱᱠᱟᱢ ᱫᱟ ᱥᱮ ᱠᱟᱹᱣᱰᱤ ᱯᱮ ᱤᱱᱠᱟᱢ ᱫᱟ, ᱛᱚ ᱟᱯᱮ ᱥᱟᱱᱟᱢ ᱠᱚᱜᱮ ᱮᱞᱟᱨᱴᱚᱜ ᱛᱟᱵᱚᱱ ᱯᱮ ᱥᱮ ᱥᱚᱱᱛᱚᱨ ᱛᱟᱦᱮᱱ ᱛᱟᱵᱚᱱ ᱯᱮ᱾ ᱪᱮᱫᱟᱜ ᱥᱮ ᱦᱮᱠᱟᱨᱥ ᱠᱚ ᱟᱠᱚᱣᱟᱜ ᱯᱷᱟᱸᱫᱽ ᱨᱮ ᱥᱮ ᱴᱨᱮᱯ ᱨᱮ ᱡᱷᱟᱹᱞᱤ ᱞᱟᱹᱜᱤᱫ ᱚᱞ ᱴᱟᱭᱤᱢ ᱟᱯᱮ ᱠᱚ ᱪᱮᱛᱟᱱ ᱢᱤᱫᱴᱟᱝ ᱱᱚᱡᱚᱨ ᱠᱚ ᱫᱚᱦᱚ ᱟᱠᱟᱫᱟ᱾ ᱤᱧ ᱦᱚᱸ ᱚᱱᱠᱟ ᱢᱤᱫᱴᱟᱝ ᱯᱷᱨᱚᱰ ᱤᱢᱮᱞ ᱦᱮᱡ ᱠᱟᱣᱫᱤᱧᱟ᱾ ᱤᱢᱮᱞ ᱨᱮ ᱚᱞ ᱢᱮᱱᱟᱜ ᱟᱠᱟᱫᱟ ᱡᱮ ᱟᱢ ᱟᱞᱮᱭᱟᱜ ᱴᱟᱨᱢ ᱮᱱᱰ ᱠᱚᱱᱰᱤᱥᱚᱱᱥ ᱠᱚ ᱥᱮ ᱯᱚᱞᱤᱥᱤᱥ ᱠᱚ ᱵᱟᱢ ᱯᱷᱚᱞᱳ ᱟᱠᱟᱫᱟ, ᱚᱱᱟ ᱠᱷᱟᱹᱛᱤᱨ ᱟᱢᱟᱜ ᱯᱮᱡᱽ ᱥᱟᱨᱟ ᱡᱤᱵᱚᱱ ᱞᱮᱠᱟ ᱢᱚᱱᱤᱴᱟᱭᱡᱮᱥᱚᱱ ᱪᱟᱵᱟ ᱫᱟᱲᱮᱭᱟᱜᱼᱟ᱾ ᱡᱟᱛᱮ ᱢᱚᱱᱤᱴᱟᱭᱡᱮᱥᱚᱱ ᱵᱟᱝ ᱪᱟᱵᱟᱜ ᱢᱟ, ᱚᱱᱟ ᱠᱷᱟᱹᱛᱤᱨ ᱟᱞᱮ ᱢᱤᱫᱴᱟᱝ ᱞᱤᱝᱠ ᱞᱮ ᱮᱢ ᱠᱟᱜ ᱢᱮᱭᱟ, ᱚᱱᱟ ᱞᱤᱝᱠ ᱨᱮ ᱠᱞᱤᱠ ᱠᱟᱛᱮ ᱟᱞᱮ ᱴᱷᱮᱱ ᱨᱤᱵᱷᱤᱭᱩ ᱠᱳᱞ ᱢᱮ᱾ ᱟᱨ ᱤᱧᱟᱹᱜ ᱠᱚᱱᱴᱮᱱᱴ ᱨᱮ ᱵᱟᱝᱢᱟ ᱯᱷᱮᱠ ᱯᱷᱳᱴᱳ ᱤᱭᱩᱡᱚᱜ ᱠᱟᱱᱟ, ᱟᱨ ᱤᱧᱟᱹᱜ ᱠᱚᱱᱴᱮᱱᱴ ᱨᱮ ᱵᱟᱝᱢᱟ ᱚᱱᱠᱟᱱ ᱠᱤᱪᱷᱩ ᱵᱟᱹᱲᱤᱡ ᱢᱮᱥᱮᱡᱽ ᱥᱯᱨᱮᱰᱚᱜ ᱠᱟᱱᱟ, ᱡᱟᱛᱮ ᱠᱚᱨᱮ ᱦᱚᱲ ᱵᱟᱹᱲᱤᱡ ᱠᱚ ᱵᱩᱡᱷᱟᱹᱣ ᱮᱫᱟ ᱥᱮ ᱦᱚᱲ ᱚᱱᱟ ᱠᱷᱚᱱ ᱠᱚ ᱵᱟᱹᱲᱤᱡᱚᱜ ᱠᱟᱱᱟ᱾ ᱚᱱᱠᱟᱱ ᱠᱤᱪᱷᱩ ᱚᱞ ᱠᱟᱛᱮ ᱠᱚ ᱠᱳᱞ ᱠᱟᱣᱫᱤᱧᱟ ᱡᱮ ᱦᱚᱸᱜᱼᱚ ᱱᱟ ᱠᱚ ᱟᱢᱟᱜ ᱫᱳᱥ ᱧᱟᱢ ᱦᱩᱭ ᱠᱟᱱᱟ, ᱚᱱᱟ ᱠᱷᱟᱹᱛᱤᱨ ᱟᱢᱟᱜ ᱢᱚᱱᱤᱴᱟᱭᱡᱮᱥᱚᱱ ᱪᱟᱵᱟ ᱫᱟᱲᱮᱭᱟᱜᱼᱟ᱾ ᱛᱚ ᱤᱧ ᱫᱚ ᱱᱚᱣᱟ ᱤᱢᱮᱞ ᱧᱮᱞ ᱠᱟᱛᱮ ᱠᱟᱹᱴᱤᱡ ᱦᱚᱸ ᱵᱟᱹᱧ ᱵᱚᱛᱚᱨ ᱟᱠᱟᱱᱟ, ᱪᱮᱫᱟᱜ ᱥᱮ ᱱᱚᱝᱠᱟᱱ ᱤᱢᱮᱞ ᱪᱟᱸᱫᱳ ᱨᱮ ᱢᱤᱱᱤᱢᱟᱢ ᱢᱚᱬᱮ ᱜᱚᱴᱮᱱ ᱫᱚ ᱦᱤᱡᱩᱜ ᱜᱮᱭᱟ ᱤᱧ ᱴᱷᱮᱱ᱾ ᱛᱚ ᱱᱚᱣᱟ ᱠᱚ ᱧᱮᱞ ᱧᱮᱞ ᱠᱟᱛᱮ ᱤᱧ ᱫᱩᱧ ᱵᱩᱡᱽ ᱪᱟᱵᱟᱣ ᱠᱟᱫᱟ ᱚᱠᱟᱴᱟᱜ ᱫᱚ ᱥᱟᱹᱨᱤ ᱤᱢᱮᱞ ᱠᱟᱱᱟ ᱟᱨ ᱚᱠᱟᱴᱟᱜ ᱫᱚ ᱯᱷᱨᱚᱰ ᱤᱢᱮᱞ ᱠᱟᱱᱟ᱾ ᱛᱚ ᱛᱮᱦᱮᱧᱟᱜ ᱵᱷᱤᱰᱤᱭᱳ ᱨᱮ ᱤᱧ ᱟᱯᱮ ᱡᱚᱛᱚ ᱦᱚᱲ ᱜᱤᱧ ᱢᱮᱛᱟ ᱯᱮᱭᱟ ᱡᱮ ᱢᱤᱫᱴᱟᱝ ᱤᱢᱮᱞ ᱚᱠᱟᱴᱟᱜ ᱫᱚ ᱥᱟᱹᱨᱤ ᱠᱟᱱᱟ ᱟᱨ ᱚᱠᱟᱴᱟᱜ ᱫᱚ ᱮᱲᱮ ᱠᱟᱱᱟ, ᱥᱮ ᱚᱠᱟᱴᱟᱜ ᱫᱚ ᱯᱷᱨᱚᱰ ᱠᱟᱱᱟ ᱥᱮ ᱦᱮᱠᱟᱨᱥ ᱠᱚᱣᱟᱜ ᱠᱟᱱᱟ, ᱚᱱᱟ ᱪᱤᱠᱟᱹ ᱛᱮᱵᱚᱱ ᱵᱩᱡᱟ? ᱚᱱᱟ ᱠᱷᱟᱹᱛᱤᱨ ᱛᱮ ᱛᱮᱦᱮᱧ ᱱᱚᱣᱟ ᱵᱷᱤᱰᱤᱭᱳᱧ ᱵᱮᱱᱟᱣ ᱮᱫᱟ᱾ ᱟᱨ ᱥᱟᱱᱟᱢ ᱠᱚᱴᱷᱮᱱ ᱱᱚᱣᱟ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱡᱟᱦᱟᱸᱭ ᱠᱚ ᱟᱯᱮ ᱯᱮ ᱢᱚᱱᱮᱭᱮᱫᱟ ᱡᱮ ᱟᱞᱮ ᱫᱚ ᱤᱭᱩᱴᱤᱭᱩᱵ ᱠᱚᱨᱮ ᱥᱮ ᱯᱷᱮᱥᱵᱩᱠ ᱠᱚᱨᱮ ᱟᱞᱮ ᱫᱚ ᱵᱷᱤᱰᱤᱭᱳ ᱵᱟᱝᱞᱮ ᱟᱯᱞᱳᱰ ᱮᱫᱟ ᱥᱮ ᱵᱟᱝᱞᱮ ᱯᱳᱥᱴ ᱮᱫᱟ, ᱟᱞᱮ ᱫᱚ ᱛᱟᱦᱚᱞᱮ ᱢᱟᱱᱮ ᱴᱷᱤᱠ ᱴᱷᱟᱠ ᱢᱮᱱᱟᱜ ᱞᱮᱭᱟ, ᱚᱱᱠᱟ ᱫᱚ ᱵᱟᱝ᱾ ᱡᱚᱛᱚ ᱦᱚᱲ ᱜᱮ, ᱡᱟᱦᱟᱸᱭ ᱠᱚᱜᱮ ᱦᱩᱭᱩᱜ ᱠᱟᱱᱟ ᱥᱳᱥᱟᱞ ᱢᱤᱰᱤᱭᱟ ᱠᱚᱨᱮ ᱮᱠᱟᱣᱩᱱᱴ ᱢᱮᱱᱟᱜ ᱛᱟᱵᱚᱱᱟ, ᱯᱷᱮᱥᱵᱩᱠ, ᱤᱱᱥᱴᱟᱜᱨᱟᱢ, ᱤᱭᱩᱴᱤᱭᱩᱵ, ᱴᱩᱭᱴᱟᱨ, ᱡᱟᱦᱟᱸ ᱛᱤᱱᱟᱹᱜ ᱚᱱᱠᱟᱱ ᱥᱳᱥᱟᱞ ᱢᱤᱰᱤᱭᱟ ᱯᱞᱟᱴᱯᱷᱚᱨᱢ ᱢᱮᱱᱟᱜᱼᱟ, ᱢᱟᱱᱮ ᱯᱨᱟᱭ ᱡᱚᱛᱚ ᱜᱮ 99% ᱦᱚᱲᱟᱜ ᱜᱮ ᱚᱱᱟ ᱠᱚᱨᱮ ᱮᱠᱟᱣᱩᱱᱴ ᱢᱮᱱᱟᱜ ᱟᱠᱟᱫᱟ᱾ ᱚᱸᱰᱮ ᱮᱠᱟᱣᱩᱱᱴ ᱢᱮᱱᱟᱜ ᱟᱠᱟᱫᱟ ᱢᱟᱱᱮ ᱟᱢᱟᱜ ᱤᱢᱮᱞ ᱮᱰᱨᱮᱥ ᱟᱨ ᱵᱟᱝᱠᱷᱟᱱ ᱫᱚ ᱢᱳᱵᱟᱭᱤᱞ ᱱᱟᱢᱵᱟᱨ, ᱱᱚᱣᱟ ᱠᱤᱱ ᱵᱟᱨᱭᱟ ᱡᱤᱱᱤᱥ ᱛᱮᱜᱮ ᱟᱢ ᱫᱚ ᱚᱸᱰᱮ ᱫᱚ ᱮᱠᱟᱣᱩᱱᱴ ᱮᱢ ᱠᱨᱤᱭᱮᱴ ᱟᱠᱟᱫᱟ᱾ ᱛᱚ ᱱᱚᱣᱟ ᱡᱚᱠᱷᱚᱱ ᱱᱚᱰᱮᱢ ᱮᱢ ᱟᱠᱟᱫ ᱛᱟᱢᱟ, ᱟᱢᱟᱜ ᱰᱮᱴᱟ ᱫᱚ ᱟᱫᱚ ᱱᱤᱛᱚᱜ ᱫᱚ ᱥᱮᱵᱷ ᱨᱮ ᱵᱟᱹᱱᱩᱜᱼᱟ᱾ ᱡᱚᱠᱷᱚᱱ ᱛᱚᱠᱷᱚᱱ ᱦᱮᱠᱟᱨᱥ ᱟᱢ ᱠᱤᱱᱛᱩ ᱱᱚᱝᱠᱟᱱ ᱤᱢᱮᱞ ᱠᱚ ᱠᱳᱞ ᱫᱟᱲᱮᱭᱟᱢᱟ᱾ ᱤᱢᱮᱞ ᱠᱳᱞ ᱠᱟᱛᱮ ᱟᱢᱟᱜ ᱡᱚᱛᱚ ᱠᱤᱪᱷᱩ ᱠᱚ ᱦᱮᱠ ᱫᱟᱲᱮᱭᱟᱜ ᱛᱟᱢᱟ, ᱟᱢᱟᱜ ᱯᱮᱡᱽ ᱠᱚ ᱦᱮᱠ ᱫᱟᱲᱮᱭᱟᱜ ᱛᱟᱢᱟ, ᱟᱢᱟᱜ ᱤᱭᱩᱴᱤᱭᱩᱵ ᱪᱮᱱᱮᱞ ᱠᱚ ᱦᱮᱠ ᱫᱟᱲᱮᱭᱟᱜ ᱛᱟᱢᱟ᱾ ᱛᱚ ᱚᱱᱟ ᱠᱷᱟᱹᱛᱤᱨ ᱛᱤᱧ ᱞᱟᱹᱭᱫᱟ ᱥᱩᱫᱷᱩ ᱡᱮ ᱡᱟᱦᱟᱸᱭ ᱡᱟᱦᱟᱸᱭ ᱠᱚ ᱤᱭᱩᱴᱤᱭᱩᱵ ᱠᱚᱨᱮ ᱥᱮ ᱥᱳᱥᱟᱞ ᱢᱤᱰᱤᱭᱟ ᱯᱞᱟᱴᱯᱷᱚᱨᱢ ᱠᱚᱨᱮ ᱵᱷᱤᱰᱤᱭᱳ ᱠᱚ ᱵᱮᱱᱟᱣ ᱮᱫᱟ, ᱩᱱᱠᱩ ᱞᱟᱹᱜᱤᱫ ᱜᱮ ᱱᱚᱣᱟ ᱵᱷᱤᱰᱤᱭᱳ ᱤᱢᱯᱚᱨᱴᱮᱱᱴ, ᱚᱱᱠᱟ ᱫᱚ ᱵᱟᱝ᱾ ᱱᱚᱣᱟ ᱵᱷᱤᱰᱤᱭᱳ ᱫᱚ ᱥᱟᱱᱟᱢ ᱦᱚᱲ ᱞᱟᱹᱜᱤᱫ ᱠᱚᱜᱮ ᱤᱢᱯᱚᱨᱴᱮᱱᱴ ᱜᱮᱭᱟ᱾ ᱪᱮᱫᱟᱜ ᱥᱮ ᱟᱢ ᱡᱩᱫᱤ ᱱᱚᱣᱟ ᱵᱷᱤᱰᱤᱭᱳ ᱛᱮᱦᱮᱧᱮᱢ ᱤᱜᱱᱳᱨᱟ, ᱢᱤᱫ ᱫᱤᱱ ᱵᱟᱝ ᱢᱤᱫ ᱫᱤᱱ ᱠᱤᱱᱛᱩ ᱟᱢ ᱚᱱᱟ ᱯᱷᱟᱸᱫᱽ ᱨᱮ ᱥᱮ ᱚᱱᱟ ᱴᱨᱮᱯ ᱨᱮ ᱡᱷᱟᱹᱞᱤ ᱠᱟᱛᱮ ᱟᱢ ᱦᱚᱸ ᱠᱤᱱᱛᱩ ᱟᱢᱟᱜ ᱯᱮᱡᱽ ᱥᱮ ᱟᱢᱟᱜ ᱮᱠᱟᱣᱩᱱᱴ ᱠᱤᱱᱛᱩ ᱦᱮᱠ ᱫᱟᱲᱮᱭᱟᱛᱟᱢᱟ᱾ ᱛᱚ ᱜᱟᱛᱮ ᱠᱚ, ᱵᱟᱝ ᱵᱤᱞᱚᱢ ᱠᱟᱛᱮ ᱱᱤᱛᱚᱜ ᱫᱚᱵᱚᱱ ᱧᱮᱞ ᱞᱮᱜᱮ ᱚᱠᱟ ᱠᱚᱫᱚ ᱦᱩᱭᱩᱜ ᱠᱟᱱᱟ ᱚᱯᱷᱤᱥᱤᱭᱟᱞ ᱤᱢᱮᱞ ᱥᱮ ᱥᱟᱹᱨᱤ ᱥᱟᱹᱨᱤ ᱤᱢᱮᱞ ᱠᱟᱱᱟ᱾ ᱛᱚ ᱦᱚᱸᱜᱼᱚᱭ ᱛᱚᱨᱟ ᱤᱧᱟᱹᱜ ᱤᱢᱮᱞ ᱨᱤᱧ ᱟᱹᱜᱩ ᱠᱟᱜ ᱯᱮᱭᱟ᱾ ᱛᱚ ᱦᱚᱸᱜᱼᱚ ᱱᱟ ᱠᱚᱫᱚ ᱡᱚᱛᱚ ᱜᱮ ᱚᱯᱷᱤᱥᱤᱭᱟᱞ ᱤᱢᱮᱞ ᱠᱟᱱᱟ᱾ ᱛᱚ ᱨᱮᱦᱚᱸ RWS ᱱᱚᱣᱟᱧ ᱩᱫᱩᱜ ᱟᱯᱮ ᱠᱟᱱᱟ᱾ ᱱᱚᱣᱟ ᱫᱚ ᱦᱩᱭᱩᱜ ᱠᱟᱱᱟ ᱚᱯᱷᱤᱥᱤᱭᱟᱞ ᱤᱢᱮᱞ᱾ ᱱᱚᱣᱟ ᱧᱮᱞ ᱯᱮ, ᱯᱳᱭᱞᱳ ᱦᱚᱸᱜᱼᱚ ᱱᱚᱰᱮ ᱧᱮᱞ ᱯᱮ, ᱪᱮᱛᱟᱱ ᱨᱮᱜᱮ ᱧᱮᱞ ᱨᱮᱜᱮ ᱵᱩᱡᱷᱟᱹᱜ ᱠᱟᱱᱟ ᱡᱮ ᱱᱚᱜᱼᱚᱭ season's greeting from RWS᱾ RWS ᱡᱟᱦᱟᱸ ᱨᱮ ᱤᱧ ᱠᱟᱹᱢᱤ ᱵᱟᱲᱟᱭᱟᱹᱧ, ᱡᱚᱛᱚ ᱦᱚᱲ ᱜᱮᱯᱮ ᱵᱟᱲᱟᱭᱟ, AI company ᱠᱟᱱᱟ᱾ ᱛᱤᱱᱟᱹᱜ ᱚᱛᱷᱮᱱᱴᱤᱠ ᱵᱩᱡᱷᱟᱹᱜ ᱠᱟᱱᱟ, ᱦᱚᱸᱜᱼᱚ ᱱᱟ ᱧᱮᱞ ᱠᱟᱛᱮ ᱧᱮᱞ ᱯᱮ᱾ ᱤᱢᱮᱞ ᱨᱮ ᱵᱚᱞᱚ ᱞᱮᱠᱷᱟᱱ ᱜᱮ ᱛᱤᱱᱟᱹᱜ ᱚᱛᱷᱮᱱᱴᱤᱠ ᱵᱩᱡᱷᱟᱹᱜ ᱠᱟᱱᱟ᱾ ᱤᱧᱟᱹᱜ ᱧᱩᱛᱩᱢ ᱠᱚ ᱢᱮᱱᱥᱮᱱ ᱠᱟᱫᱟ ᱱᱚᱰᱮ, ᱦᱮᱯᱤ ᱱᱤᱭᱩ ᱤᱭᱟᱨ᱾ ᱦᱚᱸ ᱢᱤᱫᱴᱟᱝ ᱯᱷᱩᱰ ᱯᱷᱮᱥᱴᱤᱵᱮᱞ ᱦᱩᱭᱩᱜ ᱠᱟᱱᱟ, ᱚᱱᱟ ᱞᱟᱹᱜᱤᱫ ᱜᱮ ᱢᱤᱫᱴᱟᱝ ᱤᱢᱮᱞ ᱠᱚ ᱠᱩᱞ ᱠᱟᱫᱤᱧᱟ᱾ ᱛᱚ ᱧᱮᱞ ᱫᱟᱲᱮᱭᱟᱜ ᱠᱟᱱᱟ ᱯᱮ, ᱚᱱᱠᱟ ᱜᱨᱟᱯᱷᱤᱠᱥ ᱛᱟᱦᱮᱱᱟ᱾ ᱟᱨ ᱡᱚᱛᱚ ᱠᱷᱚᱱ ᱤᱢᱯᱚᱨᱴᱮᱱᱴ ᱫᱚ ᱦᱩᱭᱩᱜ ᱠᱟᱱᱟ ᱤᱢᱮᱞ ᱮᱰᱨᱮᱥ, ᱦᱮᱸ ᱥᱮ᱾ ᱱᱚᱰᱮ ᱤᱢᱮᱞ ᱮᱰᱨᱮᱥ ᱟᱵᱚ ᱵᱩᱡᱽ ᱦᱩᱭᱩᱜ ᱛᱟᱵᱚᱱᱟ᱾ ᱱᱚᱜᱼᱚᱭ ᱛᱚᱨᱟ ᱤᱢᱮᱞ ᱮᱰᱨᱮᱥ ᱯᱮ ᱧᱮᱞ ᱫᱟᱲᱮᱭᱟᱜ ᱠᱟᱱᱟ, ᱱᱚᱜᱼᱚᱭ ᱠᱩᱞ ᱠᱟᱫᱤᱧᱟ᱾ ᱡᱮᱦᱮᱛᱩ RWS company ᱠᱷᱚᱱ ᱠᱚ ᱥᱮᱱᱰ ᱠᱟᱣᱫᱤᱧᱟ, ᱚᱱᱟᱛᱮ ᱱᱚᱣᱟ ᱚᱯᱷᱤᱥ ᱠᱷᱚᱱ ᱡᱟᱦᱟᱸ ᱛᱤᱱᱟᱹᱜ ᱤᱢᱮᱞ ᱦᱤᱡᱩᱜᱼᱟ, ᱡᱷᱚᱛᱚ ᱨᱮᱜᱮ ᱱᱚᱝᱠᱟ ᱢᱩᱪᱟᱹᱫ ᱨᱮ @gmail.com ᱫᱚ ᱵᱟᱝ ᱛᱟᱦᱮᱱᱟ, ᱢᱩᱪᱟᱹᱫ ᱨᱮ ᱦᱚᱸᱜᱼᱚᱭ ᱛᱟᱦᱮᱱᱟ @rws.com᱾ ᱚᱱᱠᱟ ᱜᱮ ᱥᱮᱢ ᱤᱭᱩᱴᱤᱭᱩᱵᱽ ᱨᱮᱦᱚᱸ, ᱤᱭᱩᱴᱤᱭᱩᱵᱽ ᱨᱮᱱᱟᱜ ᱢᱤᱫᱴᱟᱝ ᱩᱫᱩᱜ ᱟᱯᱮ ᱠᱟᱱᱟ, ᱤᱭᱩᱴᱤᱭᱩᱵᱽ ᱠᱨᱤᱭᱮᱴᱚᱨ᱾ ᱱᱚᱜᱼᱚᱭ ᱧᱮᱞ ᱢᱮ, ᱤᱭᱩᱴᱤᱭᱩᱵᱽ ᱠᱷᱚᱱᱟᱜ ᱢᱤᱫᱴᱟᱝ ᱠᱚ ᱩᱫᱩᱜ ᱠᱩᱞ ᱠᱟᱫᱤᱧᱟ, ᱧᱮᱞ ᱯᱮ᱾ ᱱᱚᱜᱼᱚᱭ ᱧᱮᱞ ᱯᱮ, no reply@youtube.com᱾ ᱱᱚᱰᱮ ᱫᱚ ᱠᱤᱱᱛᱩ @gmail.com ᱫᱚ ᱚᱞ ᱵᱟᱝ ᱛᱟᱦᱮᱱᱟ, ᱦᱮᱸ ᱥᱮ᱾ ᱚᱱᱟ ᱛᱟᱭᱚᱢ ᱟᱨᱦᱚᱸ ᱡᱩᱫᱤ ᱯᱮ ᱧᱮᱞᱟ ᱡᱮ ᱚᱛᱷᱮᱱᱴᱤᱠ ᱠᱟᱱᱟ ᱥᱮ ᱵᱟᱝ ᱠᱟᱱᱟ, ᱚᱱᱟ ᱛᱟᱭᱚᱢ ᱯᱮ ᱧᱮᱞᱟ ᱡᱮ ᱚᱱᱟ ᱡᱟᱦᱟᱸ ᱛᱤᱱᱟᱹᱜ ᱢᱟᱱᱮ ᱚᱯᱷᱤᱥᱤᱭᱟᱞ ᱤᱢᱮᱞ ᱠᱚ ᱦᱩᱭᱩᱜᱼᱟ ᱥᱮ, ᱚᱯᱷᱤᱥᱤᱭᱟᱞ ᱤᱢᱮᱞ ᱨᱮᱫᱚ ᱢᱟᱱᱮ ᱚᱱᱠᱟ ᱟᱹᱰᱤ ᱪᱮᱦᱨᱟ ᱥᱟᱡᱟᱣ ᱜᱩᱪᱷᱟᱹᱣ ᱥᱟᱺᱦᱤᱡ ᱠᱚ ᱠᱚᱨᱟᱣᱟ᱾ ᱦᱮᱸ, ᱯᱩᱨᱟᱹᱯᱩᱨᱤ ᱧᱮᱞ ᱯᱮ, ᱤᱭᱩᱴᱤᱭᱩᱵᱽ ᱨᱮᱱᱟᱜ ᱞᱳᱜᱳ ᱦᱚᱸ ᱢᱮᱱᱟᱜ ᱟᱠᱟᱫᱟ ᱱᱚᱰᱮ ᱫᱚ᱾ ᱱᱚᱜᱼᱚᱭ ᱛᱚᱨᱟ ᱟᱹᱰᱤ ᱪᱮᱦᱨᱟ ᱜᱨᱟᱯᱷᱤᱠᱥ ᱠᱚ ᱮᱢ ᱟᱠᱟᱫᱟ, ᱜᱨᱟᱯᱷᱤᱠᱥ ᱛᱟᱞᱟᱛᱮ ᱱᱚᱜᱼᱚᱭ ᱠᱚ ᱨᱚᱲ ᱦᱚᱪᱚ ᱟᱠᱟᱫᱟ ᱠᱚ᱾ ᱤᱱᱟᱹ ᱛᱟᱭᱚᱢ ᱱᱚᱜᱼᱚᱭ ᱞᱟᱛᱟᱨ ᱨᱮᱦᱚᱸ ᱧᱮᱞᱟ ᱠᱚ, "Was this email helpful?" ᱢᱟᱱᱮ ᱟᱢ ᱠᱤ ᱱᱚᱣᱟ ᱥᱟᱦᱟᱡᱽᱡᱚᱭᱮᱱᱟᱢ ᱱᱚᱣᱟ ᱤᱢᱮᱞ ᱠᱟᱛᱮ? ᱮᱸᱰᱮᱠᱷᱟᱱ ᱡᱟᱦᱟᱱᱟᱜ ᱜᱮ ᱢᱤᱫᱴᱟᱝ ᱨᱤᱭᱮᱠᱥᱚᱱ ᱮᱢ ᱮᱢ ᱠᱮᱫᱟ᱾ ᱛᱚ ᱚᱱᱠᱟ ᱟᱨᱠᱤ ᱢᱤᱫᱴᱟᱝ ᱚᱛᱷᱮᱱᱴᱤᱠ ᱥᱮ ᱥᱟᱹᱨᱤ ᱥᱟᱹᱨᱤ ᱤᱢᱮᱞ ᱨᱮᱫᱚ ᱱᱩᱱᱟᱹᱜ ᱠᱤᱪᱷᱩ ᱡᱤᱱᱤᱥ ᱛᱟᱦᱮᱱᱟ᱾ ᱟᱨ ᱚᱱᱟ ᱛᱟᱭᱚᱢ ᱟᱨᱦᱚᱸ ᱡᱟᱦᱟᱸ ᱢᱟᱨᱟᱝ ᱡᱤᱱᱤᱥ ᱤᱧ ᱧᱮᱞ ᱠᱮᱫᱟ, ᱥᱯᱮᱞᱤᱝ ᱠᱚ ᱢᱤᱥᱴᱮᱠ ᱵᱟᱝ ᱛᱟᱦᱮᱱᱟ᱾ ᱚᱯᱷᱤᱥᱤᱭᱟᱞ ᱤᱢᱮᱞ ᱫᱚ ᱡᱮᱦᱮᱛᱩ ᱚᱯᱷᱤᱥ ᱠᱷᱚᱱᱟᱜ ᱠᱚ ᱠᱳᱞᱟᱢ ᱠᱟᱱᱟ, ᱩᱱᱠᱩ ᱫᱚ ᱡᱚᱛᱷᱮᱥᱴᱚ ᱮᱰᱩᱠᱮᱴᱮᱰ ᱦᱚᱲ ᱠᱟᱱᱟ ᱠᱚ, ᱡᱚᱛᱚ ᱩᱱᱠᱩ ᱨᱮᱱ ᱫᱚ ᱵᱷᱟᱜᱮ ᱵᱷᱟᱜᱮ ᱴᱤᱢ ᱢᱮᱢᱵᱟᱨ ᱦᱮᱱᱟᱜ ᱠᱚᱣᱟ᱾ ᱧᱮᱞ ᱯᱮ, ᱱᱚᱰᱮ ᱢᱤᱫᱴᱟᱝ ᱦᱚᱸ ᱜᱨᱟᱢᱟᱨ ᱢᱤᱥᱴᱮᱠ ᱵᱟᱯᱮ ᱧᱮᱞ ᱧᱟᱢᱟ, ᱥᱯᱮᱞᱤᱝ ᱢᱤᱥᱴᱮᱠ ᱵᱟᱝ ᱠᱚ ᱯᱮ ᱧᱮᱞ ᱧᱟᱢᱟ᱾ ᱢᱟᱱᱮ ᱳᱵᱷᱟᱨᱚᱞ ᱡᱚᱛᱚ ᱠᱤᱪᱷᱩ ᱴᱷᱤᱠ ᱴᱷᱟᱠ ᱜᱮ ᱛᱟᱦᱮᱱᱟ᱾ ᱟᱨ ᱱᱚᱣᱟ ᱠᱷᱚᱱ ᱜᱮ ᱟᱯᱮ ᱵᱩᱡᱽ ᱦᱩᱭᱩᱜ ᱛᱟᱯᱮᱭᱟ ᱡᱮ ᱱᱚᱣᱟ ᱫᱚ ᱚᱯᱷᱤᱥᱤᱭᱟᱞ ᱤᱢᱮᱞ ᱠᱟᱱᱟ᱾ ᱤᱱᱟᱹ ᱛᱟᱭᱚᱢ ᱱᱤᱛᱚᱜ ᱫᱚᱵᱚᱱ ᱵᱩᱡᱽ ᱞᱮᱜᱮ ᱥᱮ ᱧᱮᱞ ᱞᱮᱜᱮ ᱚᱠᱟ ᱠᱚᱫᱚ ᱯᱷᱨᱚᱰ ᱤᱢᱮᱞ ᱠᱟᱱᱟ ᱥᱮ ᱦᱮᱠᱟᱨ ᱠᱚᱣᱟᱜ ᱤᱢᱮᱞ ᱠᱟᱱᱟ, ᱚᱱᱟ ᱠᱚᱫᱚ ᱚᱠᱟ ᱞᱮᱠᱟ ᱛᱟᱦᱮᱱᱟ᱾ ᱯᱳᱭᱞᱳ ᱨᱮᱜᱮ ᱯᱮ ᱧᱮᱞ ᱧᱟᱢᱟ, ᱱᱚᱜᱼᱚᱭ ᱛᱚᱨᱟ ᱦᱮᱠᱟᱨᱥᱟᱜ ᱢᱤᱫᱴᱟᱝ ᱤᱢᱮᱞ ᱤᱧ ᱦᱮᱡ ᱠᱟᱫᱤᱧᱟ, ᱱᱚᱜᱼᱚᱭ ᱧᱮᱞ ᱯᱮ, ᱧᱮᱞ ᱧᱟᱢ ᱯᱮ, ᱱᱳ ᱥᱟᱵᱡᱮᱠᱴ᱾ ᱯᱳᱭᱞᱳ ᱨᱮᱜᱮ ᱦᱚᱸᱜᱼᱚ ᱱᱟ ᱧᱮᱞ ᱨᱮᱜᱮ ᱦᱩᱭᱩᱜ ᱠᱟᱱᱟ, ᱵᱩᱡᱽ ᱦᱩᱭᱩᱜ ᱛᱟᱯᱮᱭᱟ, ᱱᱚᱣᱟ ᱜᱮ ᱯᱳᱭᱞᱳ ᱢᱤᱥᱴᱮᱠ ᱠᱟᱱ ᱛᱟᱠᱚᱣᱟ᱾ ᱱᱚᱜᱼᱚᱭ ᱛᱚᱨᱟ ᱱᱳ ᱥᱟᱵᱡᱮᱠᱴ ᱚᱞ ᱢᱮᱱᱟᱜᱼᱟ, ᱧᱮᱞ ᱧᱟᱢ ᱫᱟᱯᱮ ᱪᱮᱛᱟᱱ ᱨᱮᱜᱮ, ᱦᱳᱭ, ᱴᱤᱢ ᱢᱚᱱᱤᱴᱟᱭᱡᱮᱥᱚᱱ S, ᱛᱟᱨᱯᱚᱨᱮ ᱱᱚᱜᱼᱚᱭ ᱚᱞ ᱢᱮᱱᱟᱜᱼᱟ᱾ ᱤᱱᱟᱹ ᱛᱟᱭᱚᱢ ᱤᱧ ᱱᱚᱰᱮ ᱤᱢᱮᱞ ᱤᱧ ᱵᱚᱞᱚᱱ ᱠᱟᱱᱟ᱾ ᱦᱚᱸᱜᱼᱚᱭ ᱤᱢᱮᱞ ᱨᱮ ᱯᱳᱭᱞᱳ ᱨᱮ ᱟᱫᱚ ᱟᱵᱚ ᱪᱮᱠ ᱦᱩᱭᱩᱜ ᱛᱟᱵᱚᱱᱟ ᱡᱮ ᱚᱠᱟ ᱠᱷᱚᱱ ᱤᱢᱮᱞ ᱦᱮᱡ ᱟᱠᱟᱱᱟ, ᱦᱮᱸ ᱥᱮ? ᱤᱢᱮᱞ ᱮᱰᱨᱮᱥ ᱵᱚᱱ ᱪᱮᱠᱟ᱾ ᱤᱢᱮᱞ ᱮᱰᱨᱮᱥ ᱱᱚᱜᱼᱚ ᱱᱚᱰᱮ ᱢᱮᱱᱟᱜᱼᱟ, ᱣᱟᱨᱱᱤᱝ, ᱵᱷᱩᱞ ᱵᱷᱟᱞ ᱪᱮᱫ ᱠᱚᱪᱚ ᱚᱞ ᱢᱮᱱᱟᱜᱼᱟ, ᱦᱮᱸ, ᱪᱮᱫ teammonitisation@gmail.com᱾ ᱦᱚᱸᱜᱼᱚ ᱱᱚᱣᱟ ᱨᱮᱜᱮ ᱢᱚᱴᱟᱢᱩᱴᱤ ᱟᱵᱚ ᱵᱩᱡᱽ ᱦᱩᱭᱩᱜ ᱛᱟᱵᱚᱱᱟ ᱡᱮ ᱱᱚᱣᱟ ᱫᱚ ᱢᱤᱫᱴᱟᱝ, ᱢᱟᱱᱮ, ᱮᱴᱟᱜ ᱠᱟᱹᱴᱤᱡ ᱯᱳᱭᱞᱳ ᱢᱤᱫᱴᱟᱝ ᱫᱷᱟᱨᱚᱱᱟ ᱥᱮ ᱠᱚᱱᱥᱮᱯᱴ ᱦᱤᱡᱩᱜ ᱛᱟᱵᱚᱱᱟ ᱡᱮ ᱱᱚᱣᱟ ᱫᱚ ᱯᱷᱨᱚᱰ ᱠᱟᱱᱟ᱾ ᱟᱨ ᱤᱱᱟᱹ ᱛᱟᱭᱚᱢ ᱱᱚᱜᱼᱚᱭ ᱢᱮᱱ ᱵᱳᱰᱤ ᱨᱮ ᱡᱟᱦᱟᱸ ᱢᱮᱥᱮᱡᱽ ᱠᱚ ᱚᱞ ᱢᱮᱱᱟᱜᱼᱟ, ᱯᱟᱲᱦᱟᱣ ᱛᱟᱵᱚᱱ ᱯᱮ᱾ ᱦᱚᱸᱜᱼᱚ ᱱᱚᱰᱮ ᱡᱟᱦᱟᱸ ᱛᱤᱱᱟᱹᱜ ᱤᱧᱟᱹᱜ ᱢᱤᱥᱴᱮᱠ ᱠᱚᱠᱚ ᱞᱟᱹᱭ ᱠᱟᱫᱟ, ᱱᱚᱣᱟ ᱠᱚᱫᱚ ᱤᱧ ᱫᱚ ᱢᱤᱫᱴᱟᱝ ᱦᱚᱸ ᱢᱤᱥᱴᱮᱠ ᱵᱟᱹᱧ ᱠᱚᱨᱟᱣ ᱠᱟᱫᱟ᱾ ᱤᱧ ᱫᱚ ᱯᱷᱮᱥᱵᱩᱠ ᱨᱮᱦᱚᱸ, ᱤᱭᱩᱴᱤᱭᱩᱵᱽ ᱨᱮᱦᱚᱸ ᱩᱱᱠᱩᱣᱟᱜ ᱡᱟᱦᱟᱸ ᱴᱟᱨᱢ ᱮᱱᱰ ᱠᱚᱱᱰᱤᱥᱚᱱᱥ ᱠᱟᱱᱟ ᱥᱮ ᱯᱚᱞᱤᱥᱤ ᱠᱟᱱᱟ, ᱚᱱᱟ ᱠᱚ ᱤᱧ ᱯᱷᱚᱞᱳ ᱠᱟᱛᱮ ᱜᱮ ᱵᱷᱤᱰᱤᱭᱳ ᱠᱚᱧ ᱟᱯᱞᱳᱰ ᱵᱟᱲᱟᱭᱟ᱾ ᱟᱨ ᱡᱩᱫᱤ ᱡᱟᱦᱟᱸ ᱛᱤᱥ, ᱢᱟᱱᱮ, ᱤᱧᱟᱹᱜ ᱵᱷᱤᱰᱤᱭᱳ ᱥᱮ ᱟᱯᱮ ᱡᱟᱦᱟᱸᱭ ᱠᱚᱣᱟᱜ ᱜᱮ ᱵᱷᱤᱰᱤᱭᱳ ᱡᱩᱫᱤ ᱚᱱᱠᱟ ᱵᱷᱤᱰᱤᱭᱳ ᱨᱮ ᱡᱩᱫᱤ ᱡᱟᱦᱟᱱᱟᱜ ᱵᱟᱹᱲᱤᱡ ᱛᱟᱦᱮᱱᱟ, ᱡᱮ ᱦᱚᱲ ᱟᱢᱟᱜ ᱵᱷᱤᱰᱤᱭᱳ ᱛᱷᱨᱩ ᱛᱮᱠᱚ ᱵᱟᱹᱲᱤᱡᱚᱜ ᱠᱟᱱᱟ ᱠᱚ, ᱚᱱᱠᱟᱱ ᱡᱟᱦᱟᱱᱟᱜ ᱠᱤᱪᱷᱩ ᱡᱩᱫᱤ ᱵᱟᱹᱲᱤᱡ ᱢᱮᱥᱮᱡᱽ ᱛᱟᱦᱮᱱᱟ, ᱛᱟᱦᱚᱞᱮ ᱵᱟᱝ ᱵᱤᱞᱚᱢ ᱠᱟᱛᱮ ᱞᱚᱜᱚᱱ ᱜᱮ ᱟᱢ ᱱᱳᱴᱤᱯᱷᱤᱠᱮᱥᱚᱱ ᱠᱚ ᱮᱢᱟᱢᱟ ᱠᱚ᱾ ᱤᱭᱩᱴᱤᱭᱩᱵᱽ ᱛᱚᱨᱚᱯ ᱠᱷᱚᱱᱟᱜ ᱦᱚᱸᱠᱚ ᱮᱢᱟᱢᱟ ᱟᱨ ᱯᱷᱮᱥᱵᱩᱠ ᱛᱚᱨᱚᱯ ᱠᱷᱚᱱᱟᱜ ᱠᱚ ᱮᱢᱟᱢᱟ᱾ ᱤᱭᱩᱴᱤᱭᱩᱵᱽ ᱛᱚ ᱟᱨᱦᱚᱸ ᱥᱚᱸᱜᱮ ᱥᱚᱸᱜᱮ ᱤᱢᱮᱞ ᱟᱢᱟᱭ, ᱡᱮ ᱤᱢᱮᱞ ᱛᱟᱞᱟᱛᱮ ᱠᱩᱞ ᱟᱢᱟᱭ ᱡᱮ ᱱᱚᱜᱼᱚ ᱱᱚᱝᱠᱟᱱ ᱱᱚᱝᱠᱟᱱ ᱵᱮᱯᱟᱨ, ᱟᱢᱟᱜ ᱫᱚ ᱱᱚᱜᱼᱚ ᱱᱚᱣᱟ ᱯᱨᱚᱵᱞᱮᱢ ᱢᱮᱱᱟᱜᱼᱟ, ᱱᱚᱣᱟ ᱠᱚᱱᱴᱮᱱᱴ ᱟᱢ ᱰᱤᱞᱤᱴ ᱦᱩᱭᱩᱜ ᱛᱟᱢᱟ᱾ ᱟᱨ ᱚᱸᱰᱮ ᱟᱢ ᱚᱱᱟ, ᱢᱟᱱᱮ, ᱩᱱᱤ ᱫᱚ ᱱᱚᱣᱟ ᱫᱚ ᱵᱟᱭ ᱢᱮᱛᱟᱢᱟ ᱡᱮ ᱪᱮᱱᱮᱞ ᱰᱤᱞᱤᱴᱚᱜ ᱛᱟᱢᱟ ᱥᱮ ᱩᱢᱩᱠᱚᱜ ᱛᱟᱢᱟ᱾ ᱱᱩᱠᱩ ᱱᱚᱜᱼᱚᱭ ᱡᱟᱦᱟᱸ ᱞᱮᱠᱟ ᱠᱚ ᱚᱞ ᱠᱟᱫᱟ ᱡᱮ ᱵᱷᱩᱞ ᱵᱷᱟᱞ ᱡᱤᱱᱤᱥ ᱱᱚᱜᱼᱚᱭ ᱧᱮᱞ ᱫᱟᱯᱮ ᱛᱚ, ᱦᱮᱸ, your page is no more visible to others people, only those who manage can see it. ᱧᱮᱞ ᱫᱟᱯᱮ, if you think this was a mistake, you can request a review by click the link below. ᱦᱚᱸᱜᱼᱚ ᱱᱚᱰᱮ ᱞᱤᱝᱠ ᱠᱚ ᱮᱢ ᱠᱟᱫᱟ ᱡᱮ ᱨᱤᱵᱷᱤᱭᱩ ᱞᱟᱹᱜᱤᱫ ᱞᱤᱝᱠ, ᱢᱟᱱᱮ ᱚᱱᱟ ᱤᱭᱟᱹᱨᱮ ᱠᱩᱞ ᱢᱮ, ᱢᱟᱱᱮ ᱞᱤᱝᱠ ᱨᱮ ᱠᱞᱤᱠ ᱠᱟᱛᱮ ᱟᱠᱚ ᱴᱷᱮᱱ ᱨᱤᱵᱷᱤᱭᱩ ᱠᱩᱞ ᱦᱩᱭᱩᱜ ᱛᱟᱢᱟ ᱟᱨᱠᱤ, ᱡᱮ ᱤᱧ ᱫᱚ ᱵᱟᱹᱲᱤᱡ ᱵᱟᱹᱧ ᱠᱚᱱᱴᱮᱱᱴ ᱠᱚ, ᱢᱟᱱᱮ ᱵᱟᱹᱲᱤᱡ ᱠᱚᱱᱴᱮᱱᱴ ᱵᱟᱹᱧ ᱟᱯᱞᱳᱰ ᱠᱟᱫᱟ, ᱟᱨ ᱵᱟᱝᱠᱷᱟᱱ ᱫᱚ ᱟᱢᱟᱜ ᱯᱩᱨᱟᱹᱯᱩᱨᱤ ᱢᱚᱱᱤᱴᱟᱭᱡᱮᱥᱚᱱ ᱤᱭᱟᱹ ᱪᱟᱵᱟᱜ ᱛᱟᱢᱟ ᱟᱨᱠᱤ, ᱚᱱᱠᱟ ᱠᱚ ᱞᱟᱹᱭ ᱦᱚᱪᱚ ᱠᱟᱫᱟ᱾ ᱛᱚ ᱦᱚᱸᱜᱼᱚ ᱱᱚᱝᱠᱟᱱ ᱱᱚᱜᱼᱚᱭ ᱯᱷᱨᱚᱰ ᱤᱢᱮᱞ ᱠᱟᱱᱟ, ᱱᱚᱜᱼᱚᱭ ᱧᱮᱞ ᱨᱮᱜᱮ ᱵᱩᱡᱷᱟᱹᱜ ᱠᱟᱱᱟ, ᱦᱮᱸ, team monetization sent you warning. ᱛᱚ ᱱᱚᱝᱠᱟ ᱠᱟᱛᱮ ᱫᱚ ᱛᱤᱥ ᱦᱚᱸ, ᱢᱟᱱᱮ, ᱢᱤᱫᱴᱟᱝ ᱚᱯᱷᱤᱥᱤᱭᱟᱞ ᱤᱢᱮᱞ ᱫᱚ ᱵᱟᱝ ᱦᱤᱡᱩᱜᱼᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱱᱳ ᱥᱟᱵᱡᱮᱠᱴ᱾ ᱱᱚᱜᱼᱚᱭ ᱯᱳᱭᱞᱳ ᱨᱮᱜᱮᱧ ᱢᱮᱱ ᱠᱟᱜ ᱯᱮᱭᱟ, ᱡᱮᱦᱮᱛᱩ ᱟᱨᱚ ᱢᱤᱫ ᱫᱷᱟᱣ ᱤᱧ ᱞᱟᱹᱭᱫᱟ, ᱱᱳ ᱥᱟᱵᱡᱮᱠᱴ᱾ ᱡᱟᱦᱟᱸ ᱚᱯᱷᱤᱥᱤᱭᱟᱞ ᱤᱢᱮᱞ ᱛᱟᱦᱮᱱᱟ, ᱚᱸᱰᱮ ᱫᱚ ᱥᱟᱵᱡᱮᱠᱴ ᱚᱞ ᱛᱟᱦᱮᱱᱟ, ᱦᱮᱸ᱾ ᱟᱨ ᱚᱱᱠᱟ ᱯᱷᱨᱚᱰ ᱤᱢᱮᱞ ᱠᱚᱫᱚ ᱚᱱᱠᱟ ᱱᱳ ᱥᱟᱵᱡᱮᱠᱴ ᱚᱞ ᱛᱟᱦᱮᱱᱟ᱾ ᱤᱱᱟᱹ ᱛᱟᱭᱚᱢ ᱦᱚᱸ ᱚᱸᱰᱮ ᱞᱳᱜᱳ ᱦᱚᱸ ᱵᱟᱝ ᱛᱟᱦᱮᱱᱟ ᱡᱮ ᱚᱠᱟ ᱠᱷᱚᱱᱟᱜ ᱪᱮᱫ ᱠᱚ ᱠᱩᱞ ᱠᱟᱜ ᱢᱮᱭᱟ᱾ ᱟᱨ ᱚᱸᱰᱮ ᱡᱮ ᱤᱧ ᱠᱚ ᱢᱮᱱ ᱠᱟᱣᱫᱤᱧᱟ ᱡᱮ, "Your page is not following our community standards and terms of use." ᱛᱚ your page, ᱪᱮᱫ ᱯᱮᱡᱽ? ᱠᱳᱱᱳ ᱤᱱᱰᱤᱠᱮᱴ ᱠᱟᱛᱮ ᱫᱚ ᱵᱟᱠᱚ ᱢᱮᱱ ᱠᱟᱣᱫᱤᱧᱟ ᱡᱮ ᱤᱧᱟᱹᱜ ᱯᱷᱮᱥᱵᱩᱠ ᱯᱮᱡᱽ ᱥᱮ ᱤᱱᱥᱴᱟᱜᱨᱟᱢ ᱯᱮᱡᱽ ᱥᱮ ᱪᱮᱫ ᱯᱮᱡᱽ᱾ ᱤᱧᱟᱹᱜ ᱢᱟ ᱡᱷᱚᱛᱚ ᱡᱟᱦᱟᱸ ᱛᱤᱱᱟᱹᱜ ᱚᱱᱠᱟᱱ ᱥᱳᱥᱟᱞ ᱢᱤᱰᱤᱭᱟ ᱯᱞᱟᱴᱯᱷᱚᱨᱢ ᱨᱮ ᱢᱮᱱᱟᱜᱼᱟ, ᱡᱷᱚᱛᱚ ᱛᱚ ᱚᱞ ᱤᱛᱩᱱ ᱧᱩᱛᱩᱢ ᱛᱮ ᱯᱮᱡᱽ ᱢᱮᱱᱟᱜ ᱟᱠᱟᱫᱟ ᱥᱮ ᱮᱠᱟᱣᱩᱱᱴ ᱢᱮᱱᱟᱜ ᱟᱠᱟᱫᱟ᱾ ᱛᱚ ᱚᱸᱰᱮ ᱦᱚᱸ ᱵᱩᱡᱽ ᱞᱟᱹᱠᱛᱤ ᱠᱟᱱ ᱛᱟᱵᱚᱱᱟ ᱡᱮ ᱱᱚᱣᱟ ᱫᱚ ᱯᱷᱮᱠ ᱠᱟᱱᱟ, ᱦᱮᱸ᱾ ᱛᱚ ᱱᱚᱜᱼᱚ ᱱᱚᱣᱟ ᱠᱚ ᱡᱤᱱᱤᱥ ᱤᱧ ᱢᱮᱛᱟᱜ ᱯᱮᱭᱟ, ᱱᱚᱜᱼᱚ ᱱᱚᱣᱟ ᱠᱚ ᱡᱤᱱᱤᱥ ᱢᱟᱱᱮ ᱟᱯᱮ ᱡᱚᱛᱚ ᱦᱚᱲ ᱱᱳᱴ ᱠᱟᱛᱮ ᱫᱚᱦᱚ ᱠᱟᱜ ᱯᱮ ᱥᱮ ᱩᱭᱦᱟᱹᱨ ᱠᱟᱛᱮ ᱫᱚᱦᱚ ᱠᱟᱜ ᱯᱮ᱾ ᱡᱮᱦᱮᱛᱩ ᱤᱧ ᱱᱚᱣᱟ ᱥᱳᱥᱟᱞ ᱢᱤᱰᱤᱭᱟ ᱯᱞᱟᱴᱯᱷᱚᱨᱢ ᱨᱮ ᱵᱷᱤᱰᱤᱭᱳ ᱟᱯᱞᱳᱰ ᱠᱟᱛᱮ ᱢᱤᱫ ᱵᱟᱨ ᱯᱚᱭᱥᱟᱧ ᱤᱱᱠᱟᱢ ᱫᱟ ᱥᱮ ᱱᱚᱣᱟ ᱪᱮᱛᱟᱱᱤᱧ ᱠᱟᱹᱢᱤ ᱠᱟᱱᱟ, ᱛᱚ ᱤᱧᱟᱹᱜ ᱱᱚᱣᱟ ᱛᱟᱲᱟᱢ ᱰᱟᱦᱟᱨ ᱨᱮ ᱡᱟᱦᱟᱸ ᱛᱤᱱᱟᱹᱜ ᱱᱚᱝᱠᱟᱱ ᱯᱨᱚᱵᱞᱮᱢ ᱠᱚᱧ ᱯᱷᱮᱥ ᱫᱟ, ᱚᱱᱟ ᱠᱚ ᱟᱯᱮ ᱥᱟᱞᱟᱜ ᱤᱧ ᱥᱮᱭᱟᱨ ᱫᱟ᱾ ᱪᱮᱫᱟᱜ ᱥᱮ ᱦᱟᱯᱮᱱ ᱫᱟᱨᱟᱢ ᱡᱟᱦᱟᱸᱭ ᱠᱚ ᱱᱚᱣᱟ ᱠᱚ ᱪᱮᱛᱟᱱ ᱠᱟᱹᱢᱤ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱠᱩ ᱥᱟᱶᱛᱮ ᱡᱟᱛᱮ ᱱᱚᱝᱠᱟᱱ ᱯᱨᱚᱵᱞᱮᱢ ᱠᱚ ᱵᱟᱝ ᱦᱩᱭᱩᱜ ᱢᱟ᱾ ᱟᱨ ᱵᱟᱝᱠᱷᱟᱱ ᱡᱩᱫᱤ ᱱᱚᱣᱟ ᱵᱷᱤᱰᱤᱭᱳ ᱵᱟᱝ ᱯᱮ ᱧᱮᱞᱟ, ᱛᱟᱦᱚᱞᱮ ᱚᱱᱠᱟᱱ ᱦᱚᱲ ᱫᱚ ᱥᱟᱹᱨᱤ ᱥᱟᱹᱨᱤ ᱜᱤᱧ ᱞᱟᱹᱭᱫᱟ, ᱩᱱᱟᱹᱜ ᱠᱚᱥᱴᱚ ᱠᱟᱛᱮ ᱢᱤᱫᱴᱟᱝ ᱯᱮᱡᱽ ᱯᱮ ᱜᱨᱳᱭᱟ, ᱢᱤᱫᱴᱟᱝ ᱪᱮᱱᱮᱞ ᱯᱮ ᱜᱨᱳᱭᱟ, ᱚᱱᱟ ᱢᱤᱫᱴᱟᱝ ᱠᱞᱤᱠ ᱨᱮᱜᱮ ᱢᱤᱫ ᱥᱮᱠᱮᱱᱰ ᱛᱮᱜᱮ ᱟᱢᱟᱜ ᱪᱮᱱᱮᱞ ᱡᱩᱜᱽ ᱡᱩᱜᱽ ᱞᱮᱠᱟ ᱦᱮᱠᱚᱜ ᱛᱟᱢᱟ᱾ ᱟᱫᱚ ᱚᱱᱟ ᱫᱚ ᱡᱤᱵᱚᱱ ᱦᱚᱸ ᱢᱟᱱᱮ ᱨᱩᱣᱟᱹᱲ ᱫᱚ ᱵᱟᱢ ᱧᱟᱢᱟ᱾ ᱥᱟᱱᱟᱢ ᱠᱚᱜᱮ ᱟᱹᱰᱤ ᱨᱟᱹᱥᱠᱟᱹ ᱥᱟᱺᱦᱤᱡ ᱤᱧ ᱵᱟᱲᱟᱭ ᱦᱚᱪᱚᱭᱮᱫ ᱯᱮᱭᱟ, ᱟᱹᱰᱤ ᱞᱚᱜᱚᱱ ᱜᱮ ᱟᱞᱮᱭᱟᱜ ᱚᱞ ᱤᱛᱩᱱ ᱯᱷᱮᱥᱵᱩᱠ ᱯᱮᱡᱽ ᱟᱨ ᱚᱞ ᱤᱛᱩᱱ ᱤᱭᱩᱴᱤᱭᱩᱵ ᱪᱮᱱᱮᱞ ᱨᱮ ᱯᱷᱨᱤ ᱛᱮ ᱣᱮᱵ ᱰᱮᱵᱷᱞᱚᱯᱢᱮᱱᱴ ᱨᱮᱱᱟᱜ ᱠᱳᱨᱥ ᱦᱤᱡᱩᱜ ᱠᱟᱱᱟ᱾ ᱱᱚᱝᱠᱟᱱ ᱤᱢᱯᱚᱨᱴᱮᱱᱴ ᱤᱱᱯᱷᱚᱨᱢᱮᱥᱚᱱ ᱧᱟᱢ ᱞᱟᱹᱜᱤᱫ ᱡᱟᱦᱟᱸᱭ ᱠᱚ ᱱᱤᱛ ᱫᱷᱟᱹᱵᱤᱡ ᱛᱮ ᱚᱞ ᱤᱛᱩᱱ ᱯᱷᱮᱥᱵᱩᱠ ᱯᱮᱡᱽ ᱟᱨ ᱚᱞ ᱤᱛᱩᱱ ᱤᱭᱩᱴᱤᱭᱩᱵ ᱪᱮᱱᱮᱞ ᱵᱟᱝ ᱯᱮ ᱥᱟᱵᱥᱠᱨᱟᱭᱤᱵ ᱟᱠᱟᱫᱟ, ᱱᱤᱛ ᱜᱮ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱵᱷᱤᱰᱤᱭᱳ ᱟᱵᱚ ᱥᱟᱱᱟᱢ ᱥᱟᱱᱛᱟᱲ ᱦᱚᱲ ᱠᱚᱴᱷᱮᱱ ᱥᱮᱭᱟᱨ ᱠᱟᱛᱮ ᱦᱮᱠᱟᱨᱥ ᱴᱷᱮᱱ ᱠᱷᱚᱱ ᱵᱟᱧᱪᱟᱣ ᱠᱚ ᱛᱟᱵᱚᱱ ᱯᱮ᱾